ᱫᱩᱠ ᱡᱟᱞᱟ ᱚᱠᱟ ᱵᱟᱢ ᱧᱮᱞᱟ᱾ ᱠᱟᱹᱴᱤᱡ ᱩᱥᱟᱹᱨᱟ ᱪᱟᱞᱟᱜ ᱟᱨᱦᱚᱸ ᱨᱩᱣᱟᱹᱲᱟᱞᱮ ᱣᱟᱯᱟᱥ᱾ ᱥᱤᱛᱩᱝ ᱟᱨ ᱱᱚᱜᱼᱚᱭ ᱠᱚ ᱵᱟᱹᱲᱤᱡ ᱪᱟᱵᱟᱭᱮᱱ ᱛᱟᱞᱮᱭᱟ ᱨᱮᱸᱜᱮᱡ ᱛᱮ᱾ क्या हुआ? ᱟᱹᱰᱤ ᱫᱟᱭᱟᱭ ᱨᱟᱜᱟ᱾ ᱚ ᱜᱚᱞᱮ ᱱᱟ᱾ ᱵᱟᱹᱵᱩ᱾ ᱦᱟᱭ ᱠᱟᱨᱚ, ᱦᱟᱭ ᱠᱟᱨᱚ᱾ ᱦᱟᱭ᱾ ᱦᱟᱭ᱾ ᱛᱚ ᱟᱞᱮ ᱞᱮ ᱪᱟᱞᱟᱜ ᱠᱟᱱᱟ ᱫᱩᱢᱠᱟ ᱛᱮ᱾ ᱵᱤᱴᱤ ᱧᱮᱞᱮ ᱛᱟᱞᱮ ᱯᱮ ᱛᱤᱱᱟᱹᱜ ᱢᱚᱡᱮ ᱫᱩᱲᱩᱵ ᱟᱠᱟᱱᱟ᱾ ᱦᱟᱭ ᱜᱟᱛᱮ ᱠᱚ, ᱡᱚᱦᱟᱨ ᱜᱮ, ᱥᱮᱛᱟᱜ ᱡᱚᱦᱟᱨ, ᱜᱩᱰ ᱢᱚᱨᱱᱤᱝ᱾ ᱛᱚ ᱥᱮᱛᱟᱜ ᱥᱚᱢᱚᱭ ᱠᱟᱱᱟ 8 ᱵᱟᱡᱮ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱟᱞᱮ ᱫᱚ ᱢᱚᱡᱽ ᱜᱮ ᱢᱮᱱᱟᱜ ᱞᱮᱭᱟ ᱱᱤᱛᱚᱜ ᱥᱟᱨᱮᱡ ᱵᱟᱨᱮᱡ ᱫᱚ᱾ ᱟᱨ ᱟᱥᱟᱧ ᱫᱚᱦᱚᱭᱮᱫᱟ ᱟᱯᱮ ᱦᱚᱸ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱤᱧᱟᱹᱜ ᱵᱞᱚᱜ ᱠᱚ ᱧᱮᱞ ᱞᱟᱹᱜᱤᱫ ᱛᱮ ᱟᱹᱰᱤ ᱥᱟᱨᱦᱟᱣ᱾ ᱟᱥᱟᱧ ᱫᱚᱦᱚᱭᱮᱫᱟ ᱤᱧᱟᱹᱜ ᱵᱞᱚᱜ ᱠᱩᱥᱤᱭᱟᱜᱼᱟ ᱯᱮ᱾ ᱟᱨ ᱪᱮᱱᱮᱞ ᱱᱟᱣᱟ ᱜᱮᱯᱮ ᱧᱮᱞᱮᱫ ᱠᱷᱟᱡ ᱥᱟᱵᱥᱠᱨᱟᱭᱤᱵ ᱯᱮ᱾ ᱟᱨ ᱫᱟᱭᱟ ᱠᱟᱛᱮ ᱥᱟᱯᱳᱨᱴ ᱟᱹᱧ ᱯᱮ᱾ ᱴᱨᱮᱱ ᱪᱟᱞᱟᱜ ᱠᱟᱱᱟ, ᱥᱴᱮᱥᱚᱱ ᱨᱮ ᱦᱮᱡ ᱮᱱᱟ ᱜᱚᱰᱰᱟ᱾ ᱟᱨ ᱱᱤᱛᱚᱜ ᱫᱚᱞᱮ ᱪᱟᱞᱟᱜ ᱠᱟᱱᱟ ᱟᱨ ᱦᱟᱱᱮ ᱦᱟᱱᱛᱮ ᱨᱮ ᱴᱨᱮᱱ ᱪᱚᱴ ᱥᱮᱫ ᱢᱮᱱᱟᱜᱼᱟ᱾ ᱟᱨ ᱵᱟᱹᱵᱩ ᱫᱚᱭ ᱠᱩᱥᱤᱜ ᱠᱟᱱ ᱛᱟᱞᱮᱭᱟ ᱟᱨ ᱵᱤᱴᱤ ᱵᱟᱭ ᱨᱟᱜ ᱮᱫ ᱠᱟᱱ ᱛᱟᱞᱮᱭᱟ᱾ ᱟᱨ ᱱᱩᱠᱤᱱ ᱫᱚ ᱢᱟᱢᱟ ᱜᱚ ᱛᱟᱹᱠᱤᱱ ᱠᱟᱱᱟ ᱠᱤᱱ, ᱱᱩᱭ ᱢᱟᱢᱟ ᱜᱚ᱾ ᱟᱨ ᱱᱤᱛᱚᱜ ᱪᱟᱞᱟᱜ ᱠᱟᱱᱟ᱾ ᱴᱤᱠᱤᱴ ᱵᱟᱲᱟ ᱠᱮᱫᱟᱞᱮ ᱟᱨ ᱱᱤᱛᱚᱜ ᱫᱚᱞᱮ ᱪᱟᱞᱟᱜᱼᱟ ᱴᱨᱮᱱ᱾ ᱪᱚᱞᱚ, ᱟᱞᱮ ᱚᱸᱰᱮ ᱠᱷᱚᱡ ᱫᱩᱢᱠᱟ ᱠᱷᱚᱡ ᱟᱨᱦᱚᱸ ᱚᱠᱟ ᱞᱟᱦᱟ ᱥᱮᱫ ᱞᱮ ᱪᱟᱞᱟᱜᱼᱟ, ᱚᱱᱟ ᱩᱫᱩᱜ ᱤᱫᱤ ᱯᱮᱞᱮ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱟᱨ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜ ᱠᱚ ᱟᱯᱮ ᱠᱩᱥᱤᱭᱟᱜᱼᱟ, ᱟᱨ ᱠᱩᱥᱤᱭᱟᱜ ᱯᱮ ᱛᱚ ᱞᱟᱭᱤᱠ, ᱠᱚᱢᱮᱱᱴ, ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾ ᱪᱚᱞᱚ ᱱᱟ᱾ ᱠᱟᱦᱟᱸ? ᱫᱟᱲᱟᱝ ᱨᱮ ᱨᱟᱠᱟᱵᱚᱜ ᱠᱟᱱᱟᱞᱮ ᱚᱱᱠᱟ᱾ ᱟᱨ ᱱᱚᱸᱰᱮ ᱫᱚ ᱟᱨ ᱵᱟᱹᱵᱩᱭ ᱨᱟᱠᱟᱵ ᱠᱟᱱ ᱛᱟᱞᱮᱭᱟ ᱟᱨᱮ ᱢᱮᱱᱫᱟ, "चढ़ सकते हैं मम्मी, धीरे धीरे चलो।" धीरे धीरे चल रहे मम्मी। हाँ। देखो मम्मी, हम जैसे चल रहे हैं। देखो मामा। ᱦᱟᱱᱛᱮ ᱫᱚ ᱵᱟᱹᱭᱦᱟᱹᱲ ᱠᱟᱱᱟ᱾ ᱦᱟᱱᱛᱮ ᱫᱚ ᱵᱟᱹᱭᱦᱟᱹᱲ ᱠᱟᱱᱟ᱾ ᱟᱨ ᱱᱚᱸᱰᱮ ᱫᱚ ᱵᱟᱭ ᱧᱮᱞ ᱧᱟᱢᱚᱜ ᱠᱟᱱᱟ᱾ ᱱᱤᱛᱚᱜ ᱫᱚ ᱛᱤ ᱫᱮᱡ ᱱᱟᱞᱮ᱾ ᱟᱹᱰᱤ ᱢᱚᱡᱽ ᱛᱮᱜᱮ ᱧᱮᱞᱚᱜ ᱠᱟᱱᱟ᱾ ᱜᱚᱰᱰᱟ ᱨᱮᱱᱟᱜ ᱥᱴᱮᱥᱚᱱ ᱫᱚ ᱧᱮᱞ ᱴᱷᱤᱠ ᱜᱮᱭᱟᱢ ᱵᱚᱞᱮ, ᱱᱚᱜᱼᱚ ᱱᱚᱸᱰᱮ ᱚᱱᱠᱟ ᱢᱮᱱᱟᱜᱼᱟ ᱥᱮ᱾ ᱜᱚᱰᱰᱟ ᱥᱴᱮᱥᱚᱱ ᱪᱮᱫ ᱞᱮᱠᱟ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ᱾ ᱟᱹᱰᱤ ᱡᱷᱟᱠᱟᱥ ᱟᱞᱮ ᱫᱚᱞᱮ ᱧᱮᱞᱟ᱾ ᱟᱨ मैं जल्दी आ पे चलो। ᱟᱹᱰᱤ ᱢᱚᱥᱛ᱾ ᱩᱱᱠᱩ ᱦᱟᱱᱠᱟᱛᱮ ᱦᱚᱲ, ᱟᱞᱚ ᱵᱮᱴᱟ᱾ तुम लोग को वीडियो कर रहे हैं, जाओ। ᱚᱱᱛᱮ ᱫᱟᱬᱟ ᱵᱟᱲᱟᱭ ᱠᱚ ᱪᱟᱞᱟᱜ ᱠᱟᱱᱟ ᱵᱤᱴᱤ ᱛᱟᱠᱚ ᱫᱚ᱾ ᱩᱱᱠᱩ ᱟᱭᱢᱟ ᱥᱚᱢᱚᱭ ᱦᱮᱱᱟᱜᱼᱟ᱾ ᱟᱨ ᱱᱤᱛᱚᱜ ᱫᱚ ᱛᱷᱚᱲᱟ ᱜᱟᱱ ᱞᱟᱦᱟ ᱨᱮᱞᱮ ᱩᱰᱩᱠ ᱮᱱᱟ᱾ ᱟᱠ ᱵᱟᱠ ᱥᱚᱢᱚᱭ ᱫᱚ ᱵᱟᱞᱮ ᱧᱮᱞ ᱵᱟᱲᱟᱭᱮᱫᱟ, ᱟᱹᱰᱤ ᱞᱟᱦᱟ ᱨᱮᱞᱮ ᱩᱰᱩᱠ ᱮᱱᱟ᱾ ᱟᱨ ᱱᱤᱛᱚᱜ ᱟᱞᱮ ᱞᱮ ᱪᱟᱞᱟᱜ ᱠᱟᱱᱟ ᱛᱮ ᱫᱩᱢᱠᱟ ᱞᱮ ᱪᱟᱞᱟᱜ ᱠᱟᱱᱟ᱾ ᱟᱨ ᱫᱩᱢᱠᱟ ᱠᱷᱚᱡ ᱦᱟᱱᱛᱮ ᱞᱟᱦᱟ ᱞᱮ ᱪᱟᱞᱟᱜᱼᱟ ᱜᱩᱡᱤ ᱥᱤᱢᱟᱹᱞ᱾ ᱟᱫᱚ ᱫᱩᱢᱠᱟ ᱦᱟᱸᱜ ᱛᱤᱨᱮᱞᱮ ᱛᱤᱭᱳᱜ ᱮᱫ ᱠᱟᱱᱟ᱾ ᱟᱨ ᱛᱮᱦᱮᱧ ᱜᱮ ᱨᱩᱣᱟᱹᱲ ᱟᱞᱮ ᱧᱤᱫᱟᱹ ᱴᱨᱮᱱ ᱛᱮ᱾ ᱛᱤᱱᱟᱹᱜ ᱥᱚᱢᱚᱭ ᱦᱟᱸᱜ ᱦᱤᱡᱩᱜᱼᱟ ᱧᱮᱞ ᱟᱞᱮ, ᱯᱟᱛᱟ ᱞᱟᱜᱟᱣ ᱟᱞᱮ᱾ ᱟᱨ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜ ᱠᱚ ᱟᱯᱮ ᱠᱩᱥᱤᱭᱟᱜᱼᱟ ᱯᱮ ᱟᱨ ᱡᱟᱹᱨᱩᱲ ᱯᱮ ᱠᱩᱥᱤᱭᱟᱜᱼᱟ᱾ ᱟᱨ ᱫᱟᱭᱟ ᱠᱟᱛᱮ, ᱫᱟᱭᱟ ᱠᱟᱛᱮ, ᱫᱟᱭᱟ ᱠᱟᱛᱮ, ᱫᱟᱭᱟ ᱠᱟᱛᱮ ᱥᱟᱯᱳᱨᱴ ᱟᱹᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱜᱮ ᱱᱤᱭᱩ ᱯᱮ ᱧᱮᱞᱮᱫ ᱠᱟᱱ, ᱱᱟᱣᱟ ᱜᱮᱯᱮ ᱧᱮᱞᱮᱫ ᱠᱟᱱ, ᱪᱮᱱᱮᱞ ᱦᱚᱸ ᱥᱟᱵᱥᱠᱨᱟᱭᱤᱵ ᱯᱮ᱾ ᱟᱨ ᱪᱮᱫ ᱤᱧ ᱢᱮᱱᱟ, ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱛᱟᱵᱚᱱ ᱯᱮ᱾ ᱟᱫᱚ ᱤᱧ ᱜᱚᱜᱚ ᱠᱟᱱᱟ᱾ ᱮ ᱜᱚ, ᱢᱟᱥᱮ ᱱᱚᱰᱮ ᱦᱟᱭ ᱢᱮ ᱜᱚ, ᱱᱚᱰᱮ ᱦᱟᱭ ᱢᱮ᱾ ᱫᱟᱬᱟ ᱵᱟᱲᱟᱭ ᱠᱟᱱᱟᱞᱮ᱾ ᱦᱮᱸ᱾ ᱚᱸᱰᱮ, ᱱᱚᱜᱼᱚ ᱱᱩᱠᱩ ᱪᱤᱞᱤ ᱠᱚ ᱵᱮᱱᱟᱣ ᱟᱠᱟᱫ ᱠᱚᱣᱟ᱾ ᱟᱹᱰᱤ ᱡᱤᱞᱤᱧ ᱟᱹᱭᱠᱟᱹᱜᱼᱟ, ᱟᱹᱰᱤ ᱡᱤᱞᱤᱧ ᱜᱮᱭᱟ᱾ ᱟᱨᱦᱚᱸ ᱦᱟᱱᱟ ᱥᱟᱶ ᱦᱚᱸ ᱨᱟᱠᱟᱵᱚᱜ ᱦᱩᱭᱩᱜᱼᱟ, ᱦᱟᱱᱮ ᱱᱤᱱᱠᱩ᱾ ᱟᱫᱚ ᱦᱟᱱᱟ ᱴᱟᱜ᱾ ᱟᱨᱮ, ᱟᱞᱮ ᱫᱚ ᱚᱠᱟ ᱠᱷᱟᱸᱰᱦᱚᱨ ᱨᱮ ᱢᱮᱱᱟᱜ ᱞᱮᱭᱟ? ᱢᱟ᱾ ᱦᱮᱸ᱾ ᱚᱱᱟ ᱫᱚ 2 ᱱᱚᱢᱵᱚᱨ ᱠᱟᱱᱟ᱾ ᱵᱚᱞᱮ 2 ᱱᱚᱢᱵᱚᱨ ᱨᱮᱠᱚ ᱛᱤᱸᱜᱩᱭ ᱠᱷᱟᱱ ᱱᱚᱣᱟᱴᱟᱜ ᱛᱮ ᱦᱤᱡᱩᱜ ᱦᱩᱭᱩᱜᱼᱟ᱾ ᱞᱟᱛᱟᱨ ᱞᱟᱛᱟᱨ ᱛᱮ ᱱᱚᱝᱠᱟ ᱱᱚᱝᱠᱟ ᱛᱮ ᱦᱤᱡᱩᱜ ᱢᱮ, ᱱᱚᱣᱟᱴᱟᱜ᱾ ᱦᱮᱸ᱾ ᱟᱨ ᱥᱤᱲᱦᱤ ᱛᱮᱫᱚ, ᱥᱤᱲᱦᱤ ᱛᱮ ᱚᱸᱰᱮᱢ ᱨᱟᱠᱟᱵ ᱠᱷᱟᱡ ᱫᱚ 1 ᱱᱚᱢᱵᱚᱨ ᱨᱮ ᱚᱸᱰᱮ ᱫᱚ᱾ ᱦᱚᱸᱜᱼᱚᱭ ᱱᱚᱸᱰᱮ ᱢᱤᱫᱴᱮᱡ ᱦᱟᱸᱰᱮ ᱨᱟᱠᱟᱵᱚᱜᱼᱟ ᱪᱚᱴ ᱥᱮᱫ᱾ ᱫᱟᱬᱟ ᱵᱟᱲᱟᱭ ᱠᱟᱱᱟᱞᱮ᱾ ᱱᱚᱣᱟ ᱫᱚ ᱦᱩᱭᱩᱜ ᱠᱟᱱᱟ ᱵᱚᱭᱮᱥ᱾ ᱦᱮᱸ ᱜᱚ, ᱧᱮᱞ ᱫᱟᱭ ᱵᱚᱞᱮ᱾ ᱢᱟᱱ ᱞᱚ ᱦᱮᱸᱫᱟ ᱜᱚ, ᱢᱟᱱ ᱞᱚ ᱥᱟᱢᱟᱱ ᱠᱚ ᱴᱷᱮᱞᱟᱣ ᱣᱟᱞᱟ ᱛᱟᱦᱮᱱ ᱠᱷᱟᱡ, ᱦᱟᱸᱰᱮ ᱠᱷᱚᱡ ᱫᱚ ᱵᱟᱢ ᱯᱷᱮᱰᱚᱜᱼᱟ, ᱱᱚᱝᱠᱟ ᱛᱮᱢ ᱴᱷᱮᱞᱟᱣ ᱯᱷᱮᱰ ᱠᱮᱫ ᱞᱟᱜᱟᱣ ᱛᱮ ᱦᱟᱸᱰᱮ᱾ ᱦᱟᱸᱰᱮ ᱫᱚ᱾ दिमाग खराब हो रहा है इसका। ठीक करना पड़ेगा। ᱮᱱᱟᱱ ᱨᱮ ᱦᱮᱡ ᱠᱟᱱ ᱛᱟᱦᱮᱱ ᱫᱚ ᱟᱱᱥᱟ ᱪᱟᱵᱟᱭᱮᱱᱟ᱾ यही सब तुम्हारा हरकत हमको पसंद नहीं है। दुपट्टा काहे खींच रहा है? अब तुम मेरा तो पे नहीं चलिए। जल्दी पे चलो। तुम तो बांध, मैं तुम तो बांध कर देंगे। और तुम तो जाने भी नहीं देना। ᱴᱨᱮᱱ ᱨᱮ ᱫᱮᱡ ᱱᱟᱞᱮ, ᱱᱚᱸᱰᱮ ᱢᱟᱢᱟ ᱠᱚ᱾ ᱢᱟᱢᱤ, ᱴᱨᱮᱱ᱾ ᱫᱮᱡ ᱱᱟᱞᱮ, ᱟᱨ ᱱᱤᱛᱚᱜ ᱥᱚᱢᱚᱭ ᱦᱩᱭᱩᱜ ᱠᱟᱱᱟ, ᱱᱤᱛᱚᱜ ᱠᱚ ᱩᱰᱩᱠᱟ᱾ ᱫᱩᱲᱩᱵ ᱵᱟᱲᱟ ᱟᱠᱟᱱᱟᱞᱮ᱾ ᱪᱟᱞᱟᱜ ᱠᱟᱱᱟᱞᱮ᱾ ᱛᱤᱱᱟᱹᱜ ᱥᱚᱢᱚᱭ ᱦᱟᱸᱜ, ᱱᱤᱭᱟᱹ ᱛᱮᱫᱚ ᱵᱟᱹᱧ ᱪᱟᱞᱟᱣ ᱵᱟᱲᱟᱣ ᱠᱟᱱᱟ ᱫᱩᱢᱠᱟ, ᱠᱷᱟᱹᱞᱤ ᱟᱹᱭᱩᱵ ᱵᱮᱞᱟᱧ ᱪᱟᱞᱟᱣ ᱵᱟᱲᱟᱣ ᱠᱟᱱᱟ᱾ 3:45 ᱣᱟᱞᱟᱣᱟᱜ ᱛᱮᱧ ᱪᱟᱞᱟᱣ ᱵᱟᱲᱟᱣ ᱠᱟᱱᱟ᱾ ᱟᱞᱚᱢ ᱠᱟᱭᱟ, ᱚᱱᱟ ᱦᱟᱱᱛᱮ ᱨᱩᱢᱟᱞ, उधर गिर जाएगा। नहीं करो, ऐसे नहीं करो। ᱪᱚᱞᱚ, ᱴᱨᱮᱱ ᱛᱮ ᱱᱮᱛᱟᱨ ᱫᱚ ᱫᱩᱢᱠᱟ ᱟᱨ ᱜᱚᱰᱰᱟ ᱠᱷᱚᱡ ᱴᱨᱮᱱ ᱪᱟᱞᱟᱜ ᱠᱟᱱᱛᱮ ᱟᱹᱰᱤ ᱨᱟᱹᱥᱠᱟᱹ, ᱢᱚᱡᱽ ᱜᱮᱞᱮ ᱪᱟᱞᱟᱜ ᱦᱤᱡᱩᱜ ᱠᱟᱱᱟ᱾ ᱟᱹᱰᱤ ᱫᱤᱱ ᱫᱚ ᱟᱹᱰᱤ ᱫᱷᱟᱢᱯᱚᱞ ᱞᱮ ᱪᱟᱞᱟᱜ ᱦᱤᱡᱩᱜ ᱠᱟᱱ ᱛᱟᱦᱮᱱᱟ, ᱨᱳᱰ ᱦᱚᱸ ᱟᱹᱰᱤ ᱵᱟᱹᱲᱤᱡ ᱛᱟᱦᱮᱸ ᱠᱟᱱᱟ, ᱩᱱ ᱡᱚᱠᱷᱚᱡ ᱫᱚ ᱵᱟᱹᱵᱩ ᱢᱚᱛᱚᱭ ᱛᱟᱦᱮᱸ ᱠᱟᱱᱟ ᱠᱟᱹᱴᱤᱡ᱾ ᱟᱨ ᱱᱤᱛᱚᱜ ᱫᱚ ᱟᱹᱰᱤ ᱢᱚᱡᱽ ᱮᱠᱫᱚᱢ ᱴᱨᱮᱱ ᱪᱟᱞᱟᱜ ᱠᱟᱱᱟ, ᱢᱚᱡᱽ ᱛᱮᱜᱮ ᱫᱮᱡ ᱠᱚᱜ ᱢᱮ ᱵᱚᱞᱮ, ᱩᱱᱟᱹᱜ ᱫᱷᱟᱢᱯᱚᱞ ᱵᱟᱝ᱾ ᱢᱟᱢᱤ, ᱯᱷᱟᱱᱠᱟ ᱪᱟᱞ ᱨᱟᱦᱟ ᱦᱟᱭ᱾ ᱯᱷᱟᱱᱠᱟ ᱪᱟᱞᱟᱜ᱾ ᱟᱹᱰᱤ ᱠᱩᱥᱤᱭᱮᱱᱟᱭ ᱯᱷᱮᱱ ᱪᱟᱞᱟᱣ᱾ ᱢᱟᱢᱤ, ᱥᱴᱟᱨᱴ ᱠᱮᱫᱟ ᱠᱚ᱾ ᱴᱨᱮᱱ ᱵᱷᱤ ᱪᱟᱞᱱᱮ ᱣᱟᱞᱟ ᱦᱟᱭ᱾ ᱦᱮᱸ, ᱪᱟᱹᱞᱩ ᱠᱮᱫᱟ ᱠᱚ ᱥᱮ᱾ ᱢᱮᱢ, ᱴᱨᱮᱱ ᱵᱷᱤ ᱪᱟᱞᱱᱮ ᱣᱟᱞᱟ ᱦᱟᱭ᱾ ᱦᱮᱸ ᱵᱮᱴᱟ᱾ ᱢᱟᱢᱤ, ᱰᱨᱟᱭᱵᱷᱟᱨ ᱴᱨᱮᱱ ᱪᱟᱞᱟ ᱨᱟᱦᱟ ᱦᱟᱭ᱾ कहाँ जाएगी तू? ᱚᱸᱰᱮ ᱜᱤᱫᱽᱨᱟᱹ ᱛᱤᱧ᱾ ᱰᱨᱟᱭᱵᱷᱟᱨ ᱴᱨᱮᱱ तो फैन चालू हो गया ना, अब ट्रेन भी चालू हो जाएगी और तुरंत निकलेगी, हम लोग तुरंत पहुंच जाएंगे, तुरंत पहुंचेंगे। चलने वाला है। चलने वाली है ट्रेन। स्टार्ट हो गया। फैन स्टार्ट हो गया। Mummy, line. Line देखो। मम्मी, ना चला। अरे, तुम हल्ला क्या कर रहा है? ᱦᱮᱸ ᱵᱮᱴᱟ, ᱱᱩᱭ ᱢᱟ ᱟᱹᱰᱤ ᱛᱮ ᱵᱚᱞᱮ ᱪᱟᱞᱟᱜ ᱞᱟᱹᱜᱤᱫ ᱵᱟᱠᱚ ᱪᱟᱵᱟᱣ ᱟᱠᱟᱱ ᱛᱟᱞᱮᱭᱟ᱾ रुमाल वहाँ उधर मत गिराओ, बेटी का रुमाल। मम्मी, ये टायर नहीं चल रहा है। वो खराब है ना। मम्मी, ये टायर हो गया। मम्मी, ये टायर नहीं चल रहा है। चल रही है, अभी ट्रेन खुलेगी, देखो तो चला। मैं ट्रेन खुल गई। हाँ, ट्रेन कैसे चलेगी? छुक, छुक, छुक। छुक, छुक, छुक। छुक, छुक, छुक। ट्रेन छुक, छुक, ट्रेन चली। तो मेरा। ᱟᱹᱰᱤ ᱢᱚᱡᱽ ᱟᱹᱭᱠᱟᱹᱜ ᱦᱚᱭᱚᱝ ᱵᱚᱞᱮ, ᱟᱹᱰᱤ ᱢᱚᱡᱽ ᱤᱧ ᱟᱹᱭᱠᱟᱹᱣ ᱠᱮᱫᱟ᱾ ᱮᱱᱟᱱ ᱫᱚ ᱞᱟᱡ ᱚᱠᱟ ᱞᱮᱠᱟ ᱪᱚᱧ ᱟᱹᱭᱠᱟᱹᱣ ᱠᱮᱫᱟ᱾ मम्मी, नहीं चलनी है। ᱟᱨ रुमाल नहीं गिराना बेटी नीचे। हाँ। ᱫᱩᱲᱩᱵ ᱵᱟᱲᱟᱣ ᱠᱟᱱᱟᱞᱮ᱾ ᱱᱤᱛᱚᱜ ᱫᱚ ᱯᱷᱮᱱ ᱠᱚ ᱪᱟᱞᱟᱣ ᱮᱱᱟ ᱦᱟᱱᱮ, ᱟᱫᱚ ᱟᱹᱰᱤ ᱢᱚᱡᱽ ᱟᱹᱭᱠᱟᱹᱜ ᱠᱟᱱᱟ᱾ ᱮᱱᱟᱱ ᱫᱚ ᱯᱷᱮᱱ ᱦᱚᱸ ᱵᱟᱝ ᱪᱟᱞᱟᱜ ᱠᱟᱱ ᱛᱟᱦᱮᱱᱟ ᱛᱚ, ᱟᱫᱚ ᱛᱷᱚᱲᱟ ᱜᱟᱱ ᱜᱩᱢᱟᱹᱥ ᱜᱮ ᱟᱹᱭᱠᱟᱹᱜ ᱠᱟᱱ ᱛᱟᱦᱮᱱᱟ, ᱟᱹᱡᱤᱵ ᱜᱮ᱾ ᱱᱤᱛᱚᱜ ᱫᱚ ᱟᱹᱰᱤ ᱢᱚᱡᱽ ᱟᱹᱭᱠᱟᱹᱜ ᱠᱟᱱᱟ᱾ क्या हुआ बेटी, क्या हुआ? ᱟᱹᱰᱤ ᱫᱟᱭᱟᱭ ᱨᱟᱜᱟ᱾ ᱚ ᱜᱚᱞᱮ ᱱᱟᱭ᱾ क्या किया तू? Like, like, God. हवा है। क्या? मामा जी कर रही है। बिट्टी मामा जी कर रही है। मामा जी कर रही है। मैं ये चीज़ जाता है, बल्कि मैं नहीं जाना। ᱱᱤᱛ ᱫᱚ ᱥᱞᱳ ᱧᱚᱜ ᱠᱚ ᱤᱫᱤᱭᱮᱫᱟ ᱵᱚᱞᱮ, ᱚᱠᱚᱭ ᱠᱚ ᱵᱟᱠᱚ ᱫᱮᱡ ᱠᱟᱱᱟ ᱞᱮᱴ ᱥᱮᱴ ᱦᱟᱸᱜ᱾ मम्मी, यहाँ बैठे हैं। चुप चुप चल रहा है। ᱵᱤᱴᱤ ᱧᱮᱞᱮ ᱛᱟᱞᱮ ᱯᱮ ᱛᱤᱱᱟᱹᱜ ᱢᱚᱡᱽ ᱮ ᱫᱩᱲᱩᱵ ᱟᱠᱟᱱᱟ᱾ ᱟᱨ ᱯᱩᱨᱟᱹ ᱢᱚᱥᱛᱤ ᱫᱟᱭ, ᱧᱮᱞᱮ ᱯᱮ ᱰᱮ ᱰᱮ ᱜᱤᱫᱽᱨᱟᱹ᱾ मस्ती करती है। मस्ती करती है यार। ᱯᱩᱨᱟᱹ ᱟᱹᱰᱤ ᱢᱚᱡᱽ ᱫᱩᱲᱩᱵ ᱠᱟᱫᱮᱭᱟᱞᱮ ᱟᱨ ᱯᱩᱨᱟᱹ ᱜᱟᱛᱮᱜ ᱠᱟᱱᱟ᱾ ᱴᱨᱮᱱ ᱨᱮᱭᱟᱜ ᱪᱟᱞᱟᱜ ᱫᱚ ᱱᱚᱜᱼᱚᱭ ᱱᱚᱣᱟ ᱥᱩᱵᱤᱫᱷᱟ ᱢᱤᱫᱴᱮᱡ᱾ ᱡᱚᱛᱚ ᱠᱷᱚᱱ ᱢᱚᱡᱽ᱾ ᱦᱮᱸ, ᱫᱩᱲᱩᱵ ᱠᱚᱜ ᱢᱮ᱾ ᱟᱨ ᱜᱤᱫᱽᱨᱟᱹ ᱦᱚᱸ ᱢᱚᱡᱽ ᱜᱮ ᱠᱷᱟᱹᱞᱤ ᱠᱷᱟᱡ ᱫᱚ ᱫᱩᱲᱩᱵ ᱠᱟᱭ ᱢᱮ᱾ ᱟᱨ ᱢᱚᱡᱽ ᱛᱮ ᱠᱩᱥᱤ ᱠᱟᱱᱟ᱾ ᱴᱨᱮᱱ ᱠᱷᱩᱞᱟᱹᱣ ᱮᱱᱟ, ᱤᱧ ᱫᱚ ᱵᱚᱞᱮ ᱡᱚᱛᱚ ᱠᱷᱚᱱ ᱞᱟᱦᱟ ᱨᱮ ᱟᱹᱰᱤ ᱠᱩᱥᱤᱧ ᱟᱹᱭᱠᱟᱹᱣ ᱠᱟᱜᱼᱟ᱾ 5 बजे आ जाना, मम्मी। हाँ बेटा। धनु। आना बेटी। आना बेटी। इधर तो आवाज आ रहा है। हाँ बेटा। ᱛᱚ ᱴᱨᱮᱱ ᱠᱷᱩᱞᱟᱹᱣ ᱮᱱᱟ ᱟᱨ ᱟᱞᱮ ᱵᱤᱴᱤ ᱜᱤᱫᱽᱨᱟᱹ ᱢᱚᱡᱽ ᱠᱤᱱ ᱫᱩᱲᱩᱵ ᱟᱠᱟᱱ ᱛᱤᱧᱟ ᱜᱤᱫᱽᱨᱟᱹ᱾ ᱚᱸᱰᱮ ᱟᱡ ᱜᱮ ᱫᱩᱲᱩᱵ ᱟᱠᱟᱱᱟ᱾ ᱤᱧ ᱢᱟᱢᱟ ᱠᱚ᱾ ᱪᱮᱫ ᱪᱚᱭ ᱨᱚᱲ ᱫᱟ ᱵᱚᱞᱮ᱾ ᱪᱮᱫ ᱪᱚ ᱵᱚᱞᱮ᱾ ᱴᱟᱴᱟ᱾ ᱛᱤᱱᱟᱹᱜ ᱠᱩᱥᱤ ᱠᱟᱱᱟ᱾ ᱛᱤᱱᱟᱹᱜ ᱠᱩᱥᱤ ᱠᱟᱱᱟ ᱧᱮᱞᱮ ᱯᱮ᱾ ᱩᱫᱷᱟᱨ ᱱᱟᱦᱤ ᱩᱭᱩᱝ ᱠᱟᱨᱚ᱾ ᱡᱷᱟᱞᱢᱩᱲᱤ, ᱡᱷᱟᱞᱢᱩᱲᱤ᱾ ᱢᱟᱥᱟᱞᱟ ᱠᱷᱟ ᱞᱳ᱾ ᱱᱤᱛᱚᱜ ᱫᱚ ᱦᱟᱸᱥᱴᱤ ᱦᱟᱸᱜ ᱞᱮ ᱛᱤᱭᱳᱜ, ᱟᱨ ᱦᱟᱸᱰᱮ ᱪᱮᱫ ᱪᱚᱠᱚ ᱛᱤᱸᱜᱩ ᱟᱠᱟᱫᱼᱟ᱾ ᱦᱟᱸᱥᱰᱤ ᱦᱟᱸᱜ ᱛᱤᱭᱳᱜ ᱵᱟᱲᱟ ᱠᱮᱫᱟᱞᱮ᱾ ᱱᱤᱛᱚᱜ ᱫᱚ ᱟᱞᱮ ᱞᱮ ᱛᱤᱭᱳᱜ ᱠᱮᱫᱟ ᱱᱚᱱᱤᱦᱟᱴ ᱟᱨ ᱫᱩᱲᱩᱵ ᱵᱟᱲᱟ ᱟᱠᱟᱱᱟᱞᱮ᱾ ᱵᱤᱴᱤ ᱡᱟᱹᱯᱤᱫ ᱠᱮᱫ ᱛᱟᱞᱮ, ᱵᱤᱴᱤ ᱟᱡ ᱫᱤᱫᱤ ᱴᱷᱮᱡ ᱦᱮᱱᱟᱭᱟ, ᱟᱡ ᱫᱤᱫᱤ ᱴᱷᱮᱡ ᱦᱚᱵᱚᱨ ᱠᱟᱱᱟᱭ᱾ ᱟᱨ ᱴᱨᱮᱱ ᱦᱟᱱᱛᱮ ᱠᱷᱚᱡ ᱦᱤᱡᱩᱜ ᱠᱟᱱ ᱛᱟᱦᱮᱱᱟ, ᱚᱱᱟᱛᱮ ᱯᱟᱥ ᱵᱟᱭ ᱧᱟᱢᱮᱫ ᱠᱟᱱ ᱛᱟᱦᱮᱱᱟ᱾ ᱛᱚ ᱟᱹᱰᱤ ᱜᱷᱟᱹᱲᱤᱡ ᱛᱤᱸᱜᱩ ᱦᱩᱭ ᱠᱟᱱ ᱛᱟᱞᱮ, ᱟᱹᱰᱤ ᱜᱷᱟᱹᱲᱤᱡ ᱞᱮ ᱛᱤᱸᱜᱩᱭᱮᱱᱟ᱾ ᱵᱟᱹᱵᱩ ᱦᱚᱸ ᱟᱱᱥᱟ ᱪᱟᱵᱟᱭᱮᱱᱟᱭ᱾ ᱱᱤᱛᱚᱜ ᱫᱚ ᱜᱟᱹᱰᱤ ᱠᱚ ᱞᱟᱲᱟᱣ ᱛᱟᱞᱮᱭᱟ᱾ ᱱᱤᱛᱚᱜ ᱫᱚ ᱪᱟᱞᱟᱜᱼᱟ ᱟᱹᱰᱤ ᱢᱚᱡᱽ᱾ ᱱᱚᱰᱮ ᱟᱹᱰᱤ ᱢᱚᱡᱽ ᱤᱧ ᱧᱮᱞ ᱠᱮᱫᱟ, ᱚᱱᱟᱛᱮ ᱱᱚᱰᱮᱧ ᱠᱞᱤᱠ ᱠᱤᱫᱟᱹᱧ ᱛᱷᱚᱲᱟ ᱜᱟᱱ᱾ ᱟᱫᱚ ᱦᱟᱱᱛᱮ ᱯᱟᱨᱚᱢ ᱛᱮᱵᱟᱜ ᱮᱱᱟ, ᱚᱱᱟ ᱠᱚᱫᱚ ᱦᱚᱸᱜᱼᱚᱭ ᱟᱹᱰᱤ ᱢᱚᱡᱽ ᱧᱮᱞᱚᱜ ᱠᱟᱱᱟ᱾ ᱤᱧ ᱫᱚ ᱦᱟᱹᱨᱭᱟᱹᱲ ᱜᱮ ᱫᱚ ᱟᱹᱰᱤ ᱠᱩᱥᱤᱭᱟᱜ ᱟᱹᱧ᱾ ᱟᱨᱚ ᱦᱟᱱᱛᱮ ᱯᱤᱪᱷᱮ फिर हम लोग आगे जाएंगे बेटा। ठीक है मम्मी, आगे जाएंगे। हाँ। देखो, चिंटू बैठा हुआ है। चिंटू बैठा हुआ है। ᱟᱨ ᱱᱤᱛᱚᱜ ᱫᱚ ᱛᱤᱭᱟᱹᱜ ᱠᱮᱫᱟᱞᱮ, ᱥᱴᱮᱥᱚᱱ ᱵᱚᱞᱚᱭᱮᱱᱟ᱾ ᱱᱤᱛᱚᱜ ᱫᱚ ᱥᱴᱮᱥᱚᱱ ᱵᱚᱞᱚᱭᱮᱱᱟ᱾ ᱪᱚᱞᱚ, ᱪᱚᱞᱚ, ᱪᱚᱞᱚ᱾ ᱵᱤᱴᱤ ᱵᱮᱨᱮᱫ ᱮᱱ ᱛᱟᱞᱮᱭᱟ, ᱫᱟᱭᱟ ᱜᱮ᱾ ᱵᱤᱴᱤ ᱵᱮᱨᱮᱫ ᱮᱱᱟᱭ᱾ ᱟᱨ ᱛᱤᱭᱳᱜ ᱠᱮᱫᱟᱞᱮ ᱱᱤᱛᱚᱜ ᱫᱚ᱾ ᱴᱷᱟᱢᱟᱭ ᱴᱷᱩᱠᱟᱹᱭ ᱥᱤᱛᱩᱝ ᱠᱟᱱᱟ᱾ ᱦᱟᱱᱟ ᱟᱲᱮ ᱞᱮ ᱪᱟᱞᱟᱣ ᱠᱟᱱ ᱛᱟᱦᱮᱱᱟ, ᱟᱫᱚ ᱚᱱᱟ ᱟᱲᱮ ᱫᱚ ᱵᱚᱥ ᱥᱴᱮᱱᱰ ᱪᱟᱞᱟᱣ ᱣᱟᱞᱟ ᱚᱴᱳ ᱫᱚ ᱵᱟᱹᱱᱩᱜᱼᱟ, ᱠᱷᱟᱹᱞᱤ ᱥᱤᱵ ᱯᱟᱦᱟᱲ ᱟᱨ ᱤᱭᱩᱱᱤᱵᱷᱟᱨᱥᱤᱴᱤ ᱟᱨ ᱠᱚᱞᱮᱡᱽ ᱤᱱᱟᱹ ᱦᱟᱹᱵᱤᱡ ᱪᱟᱞᱟᱜᱼᱟ᱾ ᱟᱫᱚ ᱟᱞᱮ ᱫᱚ ᱵᱚᱥ ᱥᱴᱮᱱᱰ ᱞᱮ ᱪᱟᱞᱟᱜᱼᱟ᱾ ᱟᱫᱚ ᱱᱚᱣᱟ ᱟᱲᱮ ᱛᱮ ᱴᱳᱴᱳ ᱨᱮᱞᱮ ᱫᱮᱡ ᱮᱱᱟ᱾ ᱟᱨ ᱦᱮᱸ, ᱛᱚ ᱴᱳᱴᱳ ᱨᱮᱞᱮ ᱫᱮᱡ ᱮᱱᱟ, ᱴᱳᱴᱳ ᱫᱚ ᱵᱟᱝ, ᱚᱴᱳ ᱨᱮ᱾ ᱟᱨ ᱩᱱᱟᱹᱜ ᱡᱤᱞᱤᱧ ᱞᱮ ᱛᱟᱲᱟᱢ ᱛᱮᱞᱮ ᱪᱟᱞᱟᱣ ᱮᱱᱟ, ᱦᱟᱱᱮ ᱦᱟᱱᱛᱮ ᱨᱮ ᱚᱴᱳ ᱞᱮ ᱧᱟᱢ ᱠᱮᱫᱟ, ᱯᱷᱤᱨ ᱟᱨᱦᱚᱸ ᱱᱚᱣᱟ ᱫᱩᱣᱟᱹᱨ ᱥᱮᱫ ᱞᱮᱠᱟ ᱛᱮᱜᱮ ᱟᱹᱜᱩ ᱠᱮᱫᱟ᱾ ᱛᱚ ᱟᱫᱚ ᱚᱴᱳ ᱨᱮᱞᱮ ᱫᱮᱡ ᱠᱟᱱᱟ ᱱᱤᱛᱚᱜ ᱪᱤᱨᱤ᱾ ᱟᱹᱰᱤ ᱥᱤᱛᱩᱝ᱾ ᱱᱚᱰᱮ ᱫᱚᱠᱟᱱ ᱞᱮ ᱧᱮᱞ ᱧᱟᱢ ᱠᱮᱫᱟ, ᱪᱷᱟᱛᱟᱨ ᱠᱚ ᱠᱤᱨᱤᱧ ᱞᱮ ᱜᱚᱴᱟ ᱵᱟᱲᱟᱭᱮᱫᱟ᱾ ᱪᱷᱟᱛᱟᱨ ᱞᱮ ᱠᱤᱨᱤᱧ ᱫᱟ, ᱟᱹᱰᱤ ᱥᱤᱛᱩᱝ, ᱛᱟᱲᱟᱢ ᱤᱫᱤ ᱦᱩᱭᱩᱜ ᱛᱟᱞᱮᱭᱟ, ᱪᱷᱟᱛᱟᱨ ᱦᱚᱸ ᱵᱟᱹᱱᱩᱜ ᱛᱟᱞᱮᱭᱟ, ᱯᱩᱨᱟᱹ ᱯᱟᱹᱥᱤᱱᱟ ᱪᱷᱩᱴᱟᱹᱜ ᱠᱟᱱ ᱛᱟᱞᱮᱭᱟ᱾ ᱛᱤᱭᱟᱹᱜ ᱠᱮᱫᱟᱞᱮ ᱜᱩᱡᱤ ᱥᱤᱢᱟᱹᱞ, ᱟᱨ ᱱᱚᱰᱮ ᱠᱷᱚᱡ ᱚᱱᱟ ᱠᱩᱲᱩᱢ ᱟᱹᱛᱩ ᱛᱟᱲᱟᱢ ᱤᱫᱤᱭᱟᱞᱮ᱾ ᱟᱨ ᱯᱩᱨᱟᱹ ᱥᱤᱛᱩᱝ ᱠᱟᱱᱛᱮ ᱪᱷᱟᱛᱟᱨ ᱠᱚᱞᱮ ᱠᱤᱨᱤᱧ ᱠᱮᱫᱟ᱾ ᱟᱨ ᱵᱟᱹᱵᱩ ᱫᱚ ᱞᱮᱥ ᱠᱚᱧ ᱠᱤᱨᱤᱧ ᱟᱫᱮᱭᱟ, ᱫᱟᱜ ᱠᱚ ᱛᱮᱛᱟᱝ ᱮᱫ ᱞᱮᱭᱟ᱾ ᱟᱨ ᱱᱤᱛᱚᱜ ᱫᱚ ᱥᱤᱛᱩᱝ ᱥᱤᱛᱩᱝ ᱞᱮ ᱪᱟᱞᱟᱜ ᱠᱟᱱᱟ᱾ ᱟᱨ ᱪᱷᱟᱛᱟᱨ ᱢᱤᱫᱴᱮᱡ ᱞᱮ ᱠᱤᱨᱤᱧ ᱠᱮᱫᱟ, ᱵᱤᱴᱤ ᱛᱟᱹᱠᱤᱱ ᱠᱤᱱ ᱪᱷᱟᱛᱟᱨ ᱠᱟᱱᱟ ᱩᱱᱠᱩ ᱛᱤᱧ ᱜᱤᱫᱽᱨᱟᱹ ᱪᱷᱟᱛᱟᱨ ᱠᱟᱱᱟ᱾ जा, जा, दीदी, दीदी, दीदी का कपड़ा पकड़ो, दीदी का। हाँ। हमको तो ᱟᱨ ᱵᱟᱨᱭᱟ ᱪᱷᱟᱛᱟ ᱫᱚ ᱵᱟᱹᱧ ᱠᱤᱨᱤᱧ ᱞᱮᱫᱟ, ᱢᱤᱫᱴᱮᱡ ᱜᱤᱧ ᱠᱤᱨᱤᱧ ᱠᱮᱫᱟ᱾ ᱪᱚᱞᱚ, ᱚᱱᱟ ᱛᱮᱜᱮ᱾ ᱟᱨ ᱱᱤᱛᱚᱜ ᱫᱚ ᱫᱟᱜ ᱦᱟᱱᱛᱮ ᱧᱚᱜ ᱨᱮ, ᱦᱟᱱᱛᱮ ᱧᱚᱜ ᱨᱮ ᱡᱟᱭᱜᱟ ᱦᱮᱱᱟᱜ, ᱟᱹᱰᱤ ᱯᱷᱟᱭᱞᱟ᱾ ᱛᱟᱲᱟᱢ ᱤᱫᱤᱭᱮᱫᱟᱞᱮ ᱜᱩᱡᱤ ᱥᱤᱢᱟᱹᱞ ᱨᱮ ᱯᱷᱮᱰ ᱠᱟᱛᱮ ᱦᱟᱱᱮ ᱦᱟᱱᱛᱮ᱾ ᱟᱫᱚ ᱟᱹᱰᱤ ᱫᱤᱱ ᱨᱮᱧ ᱦᱮᱡ ᱞᱮᱱᱟ᱾ ᱟᱫᱚ ᱰᱟᱦᱟᱨ ᱢᱮᱱᱟᱜᱼᱟ, ᱩᱱᱤ ᱦᱚᱲᱮ ᱢᱮᱱ ᱠᱮᱫ ᱞᱮᱠᱟ ᱰᱟᱦᱟᱨ ᱢᱮᱱᱟᱜ ᱜᱮᱭᱟ, ᱵᱟᱯᱮ ᱟᱫᱚᱜᱼᱟ᱾ ᱟᱹᱰᱤ ᱫᱤᱱ ᱠᱟᱹᱪᱤ ᱦᱚᱸᱜᱼᱚᱭ ᱱᱚᱣᱟ ᱨᱚᱱᱚᱜ ᱛᱮᱞᱮ ᱦᱮᱡ ᱟᱠᱟᱱᱟ᱾ ᱟᱞᱮ ᱵᱩᱡᱷᱟᱹᱣ ᱢᱮ ᱚᱠᱟ ᱫᱤᱥᱚᱢ ᱨᱮᱱ ᱦᱚᱲ ᱠᱟᱱᱟᱞᱮ, ᱫᱩᱠ ᱡᱟᱞᱟ ᱚᱠᱟ ᱵᱟᱢ ᱧᱮᱞᱟ᱾ ᱠᱟᱹᱴᱤᱡ ᱠᱟᱹᱴᱤᱡ ᱜᱤᱫᱽᱨᱟᱹ ᱦᱮᱣ ᱦᱚᱵᱚᱨ ᱠᱟᱛᱮᱧ ᱟᱹᱜᱩᱭᱮᱫ ᱠᱚᱣᱟ᱾ ᱟᱨ ᱛᱟᱲᱟᱢ ᱤᱫᱤᱭᱮᱫᱟᱞᱮ ᱱᱚᱛᱮ᱾ ᱱᱚᱛᱮ ᱦᱚᱸ ᱴᱮᱢᱯᱩ ᱠᱚ ᱯᱟᱥᱮᱡ ᱪᱟᱞᱟᱜ ᱜᱮᱭᱟ, ᱟᱭᱢᱟ ᱦᱚᱲ ᱡᱩᱴᱟᱹᱣ ᱞᱮᱱᱠᱷᱟᱱ ᱵᱚᱞᱮ ᱯᱮᱥᱮᱧᱡᱟᱨ ᱧᱟᱢ ᱡᱟᱨᱣᱟᱜ ᱟᱠᱚ ᱤᱥᱠᱮ ᱵᱟᱫ᱾ ᱟᱫᱚ ᱩᱥᱟᱹᱨᱟ ᱪᱟᱞᱟᱜ ᱟᱨᱦᱚᱸ ᱨᱩᱣᱟᱹᱲᱟᱞᱮ ᱣᱟᱯᱟᱥ᱾ ओए बेटा, थक गया बेटा। अच्छा ठीक है, उधर में हम लोग तुमको गोदी करेंगे। ᱟᱹᱰᱤ ᱥᱤᱛᱩᱝ᱾ ᱟᱨ ᱱᱚᱜᱼᱚᱭ ᱚᱱᱟ ᱜᱟᱡᱟᱲ ᱤᱭᱟᱹ ᱠᱚᱞᱮ, ᱚᱱᱟ ᱴᱨᱮᱱ ᱯᱟᱴᱨᱤ ᱠᱚᱞᱮ ᱯᱟᱨᱚᱢ ᱠᱮᱫᱟ᱾ ᱟᱨ ᱵᱟᱹᱵᱩ ᱪᱷᱟᱛᱟᱨ ᱮᱱᱟ ᱱᱤᱛᱚᱜ ᱫᱚ, ᱛᱟᱲᱟᱢ ᱢᱤᱫ ᱜᱷᱟᱹᱲᱤ ᱫᱚᱧ ᱦᱮᱣ ᱠᱟᱫᱮ ᱛᱟᱦᱮᱱᱟ᱾ ᱟᱨ ᱦᱮᱣ ᱠᱚ ᱱᱤᱛᱚᱜ ᱫᱚᱞᱮ ᱫᱚᱦᱚ ᱠᱮᱫᱮᱭᱟ᱾ ᱪᱤᱞᱤ ᱠᱚ ᱛᱟᱦᱮᱱ ᱠᱟᱱᱟ ᱵᱮᱴᱟ? ᱢᱟᱜᱟᱨᱢᱟᱪᱷ᱾ ᱦᱚᱸᱜᱼᱚᱭ ᱜᱟᱹᱰᱭᱟᱹ᱾ ᱱᱚᱣᱟ ᱜᱟᱹᱰᱭᱟᱹ ᱨᱮ ᱦᱚᱸᱜᱼᱚᱭ ᱱᱚᱛᱮ ᱫᱚ ᱚᱱᱮ ᱚᱱᱠᱟ ᱧᱮᱞᱚᱜ ᱠᱟᱱᱟ, ᱦᱟᱱᱛᱮ ᱫᱚ ᱦᱚᱸᱜᱼᱚᱭ ᱱᱚᱛᱮ ᱫᱚ ᱱᱚᱜᱼᱚ ᱱᱚᱝᱠᱟ ᱧᱮᱞᱚᱜ ᱠᱟᱱᱟ ᱱᱚᱛᱮᱱᱟᱜ ᱮᱨᱤᱭᱟ ᱫᱚ᱾ ᱱᱚᱛᱮ ᱫᱚ ᱱᱚᱣᱟ ᱫᱚ ᱠᱩᱲᱩᱢ ᱟᱹᱛᱩ ᱠᱟᱱᱟ᱾ ᱟᱹᱰᱤ ᱥᱤᱛᱩᱝ, ᱟᱹᱰᱤ ᱥᱤᱛᱩᱝ ᱠᱟᱱᱟ, ᱮᱠᱫᱚᱢ ᱥᱤᱛᱩᱝ ᱮᱱᱮᱡ ᱠᱟᱱᱟ ᱵᱚᱞᱮ, ᱵᱟᱠᱚ ᱢᱮᱱᱟ ᱪᱮᱫ ᱥᱤᱛᱩᱝ ᱠᱚ ᱢᱮᱛᱟᱜᱼᱟ ᱱᱚᱣᱟ ᱫᱚ᱾ ᱨᱩᱣᱟᱹᱲ ᱡᱚᱠᱷᱟᱡ ᱫᱚ ᱪᱮᱫ ᱞᱮᱠᱟ ᱪᱮᱦᱨᱟ ᱠᱚ ᱵᱟᱹᱲᱤᱡ ᱪᱟᱵᱟᱭᱮᱱ ᱛᱟᱞᱮᱭᱟ, ᱨᱮᱸᱜᱮᱡ ᱛᱮ, ᱛᱟᱲᱟᱢ ᱞᱟᱸᱜᱟ ᱛᱮ, ᱥᱤᱛᱩᱝ ᱛᱮ᱾ ᱟᱨ ᱱᱚᱜᱼᱚᱭ ᱱᱚᱰᱮ ᱛᱤᱧ ᱠᱚᱲᱟ, ᱟᱨ ᱱᱩᱠᱤᱱ ᱱᱚᱛᱮ ᱨᱮ ᱛᱤᱧ ᱠᱩᱲᱤ, ᱱᱩᱠᱤᱱ ᱱᱚᱛᱮ ᱨᱮ᱾ ᱟᱨ ᱫᱚ ᱠᱟᱡᱟᱠ ᱮ ᱤᱭᱟᱹ ᱠᱮᱫ ᱞᱮᱭᱟ᱾ ᱡᱤᱞᱤᱧ ᱮᱱᱛᱮᱫ ᱵᱟᱞᱮ ᱦᱮᱡ ᱵᱟᱲᱟ ᱟᱠᱟᱱ ᱛᱟᱦᱮᱱᱟ ᱟᱹᱰᱤ ᱫᱤᱱ ᱨᱮ ᱦᱮᱡ, ᱟᱨ ᱵᱚᱞᱮ ᱪᱟᱞᱟᱜ ᱡᱚᱠᱷᱟᱡ ᱫᱚ ᱟᱹᱰᱤ ᱡᱤᱞᱤᱧ ᱞᱮ ᱵᱩᱡᱷᱟᱹᱣ ᱠᱮᱫᱟ᱾ ᱟᱫᱚ ᱦᱤᱡᱩᱜ ᱜᱷᱟᱹᱲᱤᱡ ᱢᱟ ᱢᱤᱫ ᱜᱷᱟᱹᱲᱤᱡ ᱞᱮ ᱛᱤᱭᱳᱜ ᱠᱮᱫ, ᱵᱟᱝ ᱫᱚᱠᱚ ᱦᱮᱡ ᱟᱹᱜᱩ ᱠᱮᱫ ᱞᱮᱭᱟ ᱟᱫᱷᱟ ᱫᱚ᱾ ᱟᱫᱚ ᱪᱮᱫ ᱞᱮᱠᱟ ᱞᱮ ᱧᱮᱞ ᱪᱟᱵᱟᱜ ᱠᱟᱱᱟ᱾ ᱟᱨ ᱵᱟᱥ ᱨᱮ ᱱᱤᱛᱚᱜ ᱫᱚᱞᱮ ᱫᱮᱡ ᱟᱠᱟᱱᱟ᱾ ᱟᱨ ᱱᱚᱜᱼᱚᱭ ᱠᱷᱟᱹᱞᱤ ᱜᱮᱭᱟ ᱵᱟᱥ ᱦᱚᱸ, ᱢᱚᱡᱽ ᱜᱮ᱾ ᱤᱥᱚᱨ ᱵᱟᱵᱟ ᱢᱚᱡᱽ ᱜᱮ ᱮᱱᱛᱮᱫ ᱥᱤᱴ ᱠᱚᱞᱮ ᱧᱟᱢ ᱠᱮᱫᱟ᱾ ᱟᱨ ᱦᱮᱡ ᱛᱚᱨᱟ ᱵᱟᱥ ᱞᱮ ᱧᱟᱢ ᱠᱮᱫᱟ, ᱛᱤᱸᱜᱩ ᱦᱚᱸ ᱵᱟᱞᱮ ᱛᱤᱸᱜᱩ ᱞᱮᱱᱟ᱾ ᱫᱩᱢᱠᱟ ᱞᱮ ᱪᱟᱞᱟᱜᱼᱟ᱾ ᱟᱨ ᱫᱩᱢᱠᱟ ᱪᱟᱞᱟᱣ ᱠᱟᱛᱮ ᱧᱮᱞᱟᱹᱧ ᱵᱚᱞᱮ, ᱧᱮᱞᱟᱞᱮ᱾ ᱵᱟᱥ ᱫᱚ ᱱᱤᱛᱚᱜ ᱫᱚ ᱩᱰᱩᱠ ᱪᱟᱵᱟᱜᱼᱟ, ᱯᱟᱥᱮᱡ ᱵᱟᱞᱮ ᱛᱤᱭᱟᱹᱜᱟ᱾ ᱛᱤᱱᱟᱹᱜ ᱥᱚᱢᱚᱭ ᱦᱩᱭᱱᱟ ᱱᱤᱛᱚᱜ, ᱧᱮᱞ ᱠᱟᱜ ᱞᱮᱜᱤᱧ ᱥᱮ᱾ 4 ᱵᱟᱡᱮ ᱠᱟᱱᱟ᱾ ᱛᱚ 4 ᱵᱟᱡᱮ ᱢᱤᱫᱴᱮᱡ ᱵᱟᱥ ᱩᱰᱩᱠᱚᱜᱼᱟ ᱯᱟᱥᱮᱡ᱾ ᱦᱮᱸ, 4 ᱵᱟᱡᱮ ᱥᱮ 4:30 ᱵᱟᱡᱮ ᱩᱰᱩᱠᱚᱜᱼᱟ᱾ ᱟᱫᱚ ᱵᱟᱥ ᱛᱮᱫᱚ ᱪᱟᱞᱟᱜ ᱠᱩᱥᱤ ᱵᱟᱹᱧ ᱟᱹᱭᱠᱟᱹᱣᱮᱫ ᱠᱟᱱᱟ, ᱟᱹᱰᱤ ᱜᱷᱟᱹᱲᱤᱡ ᱛᱟᱢ ᱠᱟᱱᱟ᱾ ᱴᱨᱮᱱ ᱢᱮᱱᱟᱜ ᱠᱷᱟᱡ ᱴᱨᱮᱱ ᱛᱮᱜᱮ ᱞᱮ ᱪᱟᱞᱟᱜᱼᱟ᱾ ᱟᱨ ᱪᱚᱞᱚ ᱛᱚᱵᱮ, ᱟᱨ ᱦᱟᱸᱜ ᱵᱟᱥ ᱫᱩᱢᱠᱟ ᱛᱤᱭᱟᱹᱜ ᱠᱟᱛᱮ, ᱵᱟᱥ ᱥᱴᱮᱱᱰ ᱛᱤᱭᱟᱹᱜ ᱠᱟᱛᱮ ᱪᱮᱫ ᱛᱮ ᱪᱟᱞᱟᱜ ᱠᱟᱱᱟᱞᱮ ᱚᱸᱰᱮ ᱟᱨᱦᱚᱸ ᱪᱚᱞᱚ ᱤᱧ ᱚᱱᱟ ᱧᱮᱞ ᱦᱚᱪᱚ ᱯᱮᱭᱟ ᱦᱟᱸᱜ᱾ ᱫᱩᱢᱠᱟ ᱞᱮ ᱦᱮᱡ ᱛᱤᱭᱟᱹᱜ ᱠᱮᱫᱟ᱾ ᱟᱨ ᱫᱩᱢᱠᱟ ᱦᱮᱡ ᱠᱮᱫᱟᱞᱮ, ᱵᱟᱥ ᱫᱚ ᱧᱟᱢ ᱫᱚᱞᱮ ᱧᱟᱢ ᱠᱮᱫ ᱜᱮᱭᱟ ᱜᱚᱰᱰᱟ ᱵᱟᱠᱷᱨᱟ᱾ ᱟᱫᱚ ᱪᱮᱫ ᱠᱚ ᱢᱮᱱᱟ, ᱢᱚᱛᱞᱚᱵ 5 ᱵᱟᱡᱮ ᱢᱮᱱᱟᱜᱼᱟ, 4:40 ᱨᱮ ᱵᱟᱥ ᱩᱰᱩᱠᱚᱜᱼᱟ᱾ ᱟᱫᱚ ᱚᱱᱟ ᱵᱟᱥ ᱛᱮᱫᱚ ᱢᱚᱡᱽ ᱤᱧ ᱵᱟᱹᱧ ᱟᱹᱭᱠᱟᱹᱣᱮᱫ ᱠᱟᱱᱟ, ᱢᱤᱫ ᱨᱚᱠᱚᱢ ᱥᱟᱯᱷᱟᱨ, ᱞᱟᱡ ᱵᱟᱠᱚ ᱢᱮᱱᱟ, ᱟᱹᱠᱩᱞ ᱵᱟᱹᱠᱩᱞᱤᱧ ᱟᱹᱭᱠᱟᱹᱣᱮᱫ ᱠᱟᱱᱟ᱾ ᱟᱫᱚ ᱚᱱᱟ ᱤᱭᱟᱹᱛᱮ ᱪᱟᱞᱟᱜ ᱵᱟᱹᱧ ᱦᱤᱢᱢᱚᱛᱮᱫ ᱠᱟᱱᱟ᱾ ᱜᱤᱫᱽᱨᱟᱹ ᱦᱚᱸᱭ ᱡᱟᱹᱯᱤᱫᱟᱭ, ᱪᱤᱠᱟᱹᱭᱟᱭ ᱵᱤᱴᱤ ᱦᱚᱸ᱾ ᱟᱨ ᱛᱩᱨᱟᱹᱛ ᱦᱟᱱᱛᱮ ᱠᱷᱚᱡ ᱞᱮ ᱦᱮᱡ ᱮᱱᱟ ᱟᱨ ᱫᱟᱠᱟ ᱠᱚᱦᱚᱸ ᱵᱟᱞᱮ ᱡᱚᱢ ᱠᱟᱜᱼᱟ, ᱛᱷᱚᱲᱟ ᱞᱟᱸᱜᱟ ᱧᱚᱜ ᱠᱟᱱᱟᱞᱮ, ᱚᱱᱟᱛᱮ ᱵᱟᱞᱮ ᱪᱟᱞᱟᱜᱼᱟ᱾ ᱛᱮᱦᱮᱧ ᱫᱚ ᱟᱫᱚ ᱫᱩᱢᱠᱟ ᱨᱮᱞᱮ ᱛᱟᱦᱮᱱᱟ, ᱫᱩᱢᱠᱟ ᱨᱮᱱᱟᱜ ᱚᱲᱟᱜ ᱨᱮᱞᱮ ᱛᱟᱦᱮᱱᱟ ᱛᱮᱦᱮᱧ ᱫᱚ᱾ ᱟᱨ ᱯᱩᱨᱟᱹ ᱞᱟᱸᱜᱟ ᱪᱟᱵᱟᱣ ᱠᱟᱱᱞᱮ, ᱪᱮᱫ ᱞᱮᱠᱟ ᱢᱮᱫᱦᱟ ᱠᱚ ᱧᱮᱞᱚᱜ ᱠᱟᱱ ᱛᱟᱞᱮᱭᱟ, ᱠᱚᱠᱨᱚ ᱜᱮ ᱧᱮᱞᱚᱜ ᱠᱟᱱ ᱛᱟᱞᱮᱭᱟ ᱢᱮᱫ ᱠᱚᱦᱚᱸ, ᱡᱚᱛᱚ ᱦᱚᱲᱞᱮ ᱞᱟᱸᱜᱟ ᱪᱟᱵᱟᱣ ᱠᱟᱱᱟ᱾ ᱟᱨ ᱪᱮᱫ ᱦᱚᱸ ᱵᱟᱞᱮ ᱡᱚᱢ ᱠᱟᱜᱼᱟ᱾ ᱥᱮᱛᱟᱜ ᱨᱮ ᱫᱟᱠᱟ ᱞᱮ ᱡᱚᱢ ᱠᱟᱜᱼᱟ, ᱟᱹᱭᱩᱵ ᱫᱟᱠᱟ ᱪᱷᱟᱱᱠᱟᱣ ᱫᱟᱠᱟ᱾ ᱟᱹᱰᱤ ᱥᱤᱵᱤᱞ ᱫᱟᱠᱟ ᱞᱮ ᱵᱟᱹᱜᱤ ᱦᱚᱴᱚ ᱠᱟᱫᱟ, ᱚᱱᱟ ᱵᱟᱹᱲᱤᱡᱚᱜ ᱛᱟᱞᱮᱭᱟ᱾ ᱡᱤᱥᱩ ᱫᱟᱭᱟ ᱠᱟᱛᱮ ᱤᱠᱟᱹ ᱠᱟᱞᱮ ᱢᱮ, ᱫᱟᱠᱟ ᱞᱮ ᱵᱟᱹᱲᱤᱡ ᱦᱚᱪᱚ ᱠᱮᱫᱟ᱾ ᱵᱟᱝ, ᱟᱥᱚᱞ ᱱᱟᱱᱤ ᱵᱟᱭ ᱡᱚᱢ ᱞᱮᱫᱟ ᱥᱮ, ᱪᱟᱵᱟ ᱠᱚᱜᱼᱟ, ᱦᱮᱸ ᱥᱮ ᱵᱟᱝ? ᱟᱫᱚ ᱱᱤᱛᱚᱜ ᱟᱫᱚ ᱟᱞᱮ ᱫᱩᱢᱠᱟ ᱨᱮᱱᱟᱜ ᱚᱲᱟᱜ ᱨᱮᱞᱮ ᱛᱟᱦᱮᱱᱟ᱾ ᱟᱨ ᱤᱧ ᱵᱚᱭᱦᱟᱭ ᱦᱤᱡᱩᱜ ᱠᱟᱱᱟ, ᱢᱟᱢᱟᱭ ᱦᱤᱡᱩᱜ ᱠᱟᱱ ᱛᱟᱞᱮᱭᱟ, ᱩᱱᱤ ᱦᱟᱸᱜ ᱤᱫᱤ ᱞᱮᱭᱟ᱾ ᱟᱫᱚ ᱪᱚᱞᱚ ᱛᱚᱵᱮ ᱴᱷᱤᱠ ᱜᱮᱭᱟ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱫᱩᱢᱠᱟ ᱨᱮᱱᱟᱜ ᱚᱲᱟᱜ ᱯᱮ ᱧᱮᱞ ᱠᱟᱜ ᱜᱮ, ᱚᱸᱰᱮ ᱠᱷᱚᱡ ᱜᱮ ᱯᱷᱟᱥᱴ ᱵᱞᱚᱜ ᱵᱮᱱᱟᱣ ᱤᱧ ᱮᱦᱚᱵ ᱠᱟᱫᱟ᱾ ᱛᱚ ᱪᱚᱞᱚ ᱱᱤᱛᱚᱜ ᱞᱮ ᱪᱟᱞᱟᱜᱼᱟ, ᱴᱷᱤᱠ ᱜᱮᱭᱟ, ᱤᱧ ᱵᱚᱭᱦᱟᱭ ᱦᱤᱡᱩᱜ ᱠᱟᱱᱟ ᱦᱟᱸᱜ᱾ ᱛᱤᱭᱟᱹᱜ ᱠᱮᱫᱟᱞᱮ ᱜᱚᱰᱰᱟ ᱨᱮᱱᱟᱜ ᱫᱩᱢᱠᱟ ᱨᱮᱱᱟᱜ ᱚᱲᱟᱜ᱾ ᱚᱸᱰᱮ ᱵᱤᱴᱤ ᱫᱚ ᱫᱩᱲᱩᱵ ᱟᱠᱟᱱᱟᱭ, ᱜᱟᱛᱮ ᱵᱟᱲᱟᱭ ᱠᱟᱱᱟᱭ᱾ ᱦᱮᱡ ᱠᱟᱛᱮ ᱯᱩᱨᱟᱹ ᱞᱮ ᱞᱟᱸᱜᱟ ᱪᱟᱵᱟᱣ ᱟᱠᱟᱱ ᱛᱟᱦᱮᱱᱟ, ᱪᱮᱫ ᱠᱚ ᱢᱮᱱᱟ, ᱯᱩᱨᱟᱹ ᱞᱟᱸᱜᱟ ᱪᱟᱵᱟᱣ ᱟᱠᱟᱱ ᱛᱟᱦᱮᱱᱞᱮ᱾ ᱜᱟᱹᱰᱤ ᱨᱮ ᱫᱮᱡ ᱛᱮᱦᱚᱸ ᱞᱟᱸᱜᱟ ᱜᱮᱭᱟ᱾ ᱪᱮᱫ ᱵᱚᱞᱮ ᱛᱟᱲᱟᱢ ᱛᱮᱢ ᱪᱟᱞᱟᱣᱱᱟ, ᱛᱟᱲᱟᱢ ᱛᱮ ᱪᱟᱞᱟᱣ ᱮᱱ ᱛᱮᱜᱮ ᱞᱟᱸᱜᱟ, ᱚᱱᱠᱟ ᱫᱚ ᱵᱟᱝ᱾ ᱜᱟᱹᱰᱤ ᱨᱮ ᱫᱮᱡ ᱛᱮᱦᱚᱸ ᱯᱩᱨᱟᱹ ᱞᱟᱸᱜᱟ᱾ ᱤᱧ ᱫᱚ ᱵᱚᱞᱮ ᱥᱮᱛᱟᱜ ᱠᱷᱚᱡ ᱤᱧ ᱥᱟᱯᱷᱟᱨ ᱠᱷᱟᱡ ᱵᱚᱞᱮ ᱮᱠᱫᱚᱢ ᱵᱷᱤᱸᱫᱟᱹᱲᱚᱜ ᱞᱮᱠᱟᱧ ᱟᱹᱭᱠᱟᱹᱣᱟ, ᱵᱚᱦᱚᱜ ᱠᱚ ᱟᱹᱪᱩᱨᱚᱜ ᱛᱤᱧᱟᱹ, ᱟᱹᱰᱤ ᱜᱩᱨ ᱜᱩᱨᱤᱧ ᱟᱹᱭᱠᱟᱹᱣᱟ᱾ ᱟᱫᱚ ᱦᱟᱱᱛᱮ ᱠᱷᱚᱡ ᱞᱮ ᱦᱮᱡ ᱮᱱᱟ, ᱜᱩᱡᱩᱥᱤᱢᱚᱞ ᱥᱮᱫ ᱠᱷᱚᱡ ᱞᱮ ᱦᱮᱡ ᱮᱱᱟ, ᱵᱟᱥ ᱞᱮ ᱧᱟᱢ ᱞᱮᱫ ᱜᱮᱭᱟ᱾ 5 ᱵᱟᱡᱮ ᱵᱟᱥ ᱠᱷᱩᱞᱟᱹᱣ ᱠᱚᱜᱼᱟ ᱫᱩᱢᱠᱟ ᱵᱟᱥ ᱥᱴᱮᱱᱰ ᱠᱷᱚᱡ᱾ ᱟᱫᱚ ᱚᱱᱟ ᱜᱟᱹᱰᱤ ᱨᱮᱱᱟᱜ ᱥᱤᱴ ᱠᱚᱧ ᱧᱮᱞ ᱵᱟᱲᱟ ᱠᱮᱫᱟ, ᱵᱚᱞᱮ ᱠᱟᱹᱴᱤᱡ ᱠᱟᱹᱴᱤᱡ ᱠᱩᱠᱩᱨ ᱠᱚ ᱫᱩᱲᱩᱵ ᱠᱚᱜ ᱦᱩᱭᱩᱜᱼᱟ, ᱵᱟᱱᱟ ᱦᱚᱲ ᱞᱤᱧ ᱞᱟᱸᱜᱟ ᱪᱟᱵᱟᱣ ᱠᱟᱱᱟ᱾ ᱟᱨ ᱫᱤᱱᱢᱟᱱ ᱪᱮᱫ ᱦᱚᱸ ᱵᱟᱞᱮ ᱡᱚᱢ ᱟᱠᱟᱫ ᱛᱟᱦᱮᱱᱟ᱾ ᱟᱨ ᱵᱤᱴᱤ ᱦᱚᱸᱭ ᱵᱚᱨᱠᱟᱭ ᱦᱩᱭᱩᱜ ᱛᱟᱹᱞᱤᱧᱟ, ᱵᱟᱹᱵᱩ ᱦᱚᱸ ᱵᱚᱨᱠᱟᱭ ᱦᱩᱭᱩᱜ ᱛᱟᱹᱞᱤᱧᱟ, ᱟᱨ ᱦᱚᱸᱜᱼᱚᱭ ᱧᱩᱦᱩᱢᱚᱜ ᱠᱟᱱᱟ᱾ 5 ᱵᱟᱡᱮ ᱵᱩᱡᱷᱟᱹᱣ ᱢᱮ, ᱟᱨ ᱜᱚᱰᱰᱟ ᱪᱟᱞᱟᱜ ᱫᱚ ᱛᱤᱱᱟᱹᱜ ᱥᱚᱢᱚᱭ ᱞᱮ ᱛᱤᱭᱟᱹᱜ ᱠᱮᱭᱟ? ᱦᱟᱸᱰᱮ ᱜᱚᱰᱰᱟ ᱪᱟᱞᱟᱜ ᱧᱩᱦᱩᱢ ᱠᱚᱜᱼᱟ ᱞᱮ᱾ ᱟᱨ ᱪᱮᱫ ᱠᱚ ᱢᱮᱱᱟ, ᱤᱧ ᱡᱚᱛᱚ ᱠᱷᱚᱡ ᱫᱚ ᱟᱥᱚᱞ ᱢᱤᱫ ᱜᱷᱟᱹᱲᱤ ᱞᱟᱡ ᱢᱚᱡᱽ ᱵᱟᱹᱧ ᱟᱹᱭᱠᱟᱹᱣᱮᱫ ᱠᱟᱱ ᱛᱟᱦᱮᱱᱟ, ᱯᱩᱨᱟᱹ ᱜᱷᱩᱨ ᱜᱷᱩᱨᱤᱧ ᱟᱹᱭᱠᱟᱹᱣᱮᱫ ᱠᱟᱱ ᱛᱟᱦᱮᱱᱟ᱾ ᱟᱫᱚ ᱚᱱᱟᱛᱮ ᱢᱤᱫ ᱜᱷᱟᱹᱲᱤ ᱚᱱᱮ ᱧᱩ ᱵᱟᱲᱟ ᱠᱮᱫᱟᱞᱮ ᱢᱟᱡᱟ ᱠᱚ ᱪᱮᱫ ᱠᱚ, ᱟᱨ ᱛᱷᱚᱲᱟ ᱜᱟᱱ ᱢᱚᱡᱽ ᱫᱩᱲᱩᱵ ᱱᱟᱹᱧ, ᱫᱩᱲᱩᱵ ᱡᱤᱨᱟᱹᱣ ᱱᱟᱹᱧ, ᱛᱷᱚᱲᱟ ᱜᱟᱱ ᱢᱚᱡᱽ ᱤᱧ ᱟᱹᱭᱠᱟᱹᱣ ᱠᱮᱫᱟ᱾ ᱟᱫᱚᱞᱮ ᱚᱱᱠᱟ ᱠᱮᱫᱟ, ᱦᱚᱸ ᱵᱟᱵᱚᱱ ᱪᱟᱞᱟᱜᱼᱟ᱾ ᱢᱤᱫ ᱨᱚᱠᱚᱢ ᱜᱟᱹᱰᱤ ᱨᱮ ᱫᱮᱡ ᱫᱮᱡ ᱛᱮᱦᱚᱸ ᱵᱚᱦᱚᱜ ᱦᱚᱸ ᱟᱹᱰᱤ ᱜᱩᱨ ᱜᱩᱨᱤᱧ ᱟᱹᱭᱠᱟᱹᱣᱟ ᱤᱧ ᱫᱚ, ᱵᱚᱞᱮ ᱪᱮᱫ ᱞᱮᱠᱟ ᱪᱚ ᱟᱯᱮ ᱯᱮ ᱟᱹᱭᱠᱟᱹᱣᱟ ᱛᱚ ᱠᱚᱢᱮᱱᱴ ᱠᱟᱛᱮ ᱞᱟᱹᱭ ᱯᱮ᱾ ᱟᱫᱚ ᱱᱚᱰᱮ ᱫᱩᱢᱠᱟ ᱨᱮ ᱢᱮᱱ ᱫᱟᱞᱮ ᱢᱟᱢᱟ ᱵᱚᱱ ᱯᱷᱳᱱ ᱟᱭᱟ, ᱛᱮᱦᱮᱧ ᱵᱚᱱ ᱪᱟᱞᱟᱜᱼᱟ᱾ ᱛᱮᱦᱮᱧ ᱫᱚ ᱫᱩᱢᱠᱟ ᱨᱮᱱᱟᱜ ᱚᱲᱟᱜ ᱨᱮ ᱦᱮᱱᱟᱜ ᱞᱮᱭᱟ, ᱟᱞᱮᱭᱟᱜ ᱚᱲᱟᱜ ᱫᱩᱢᱠᱟ ᱨᱮᱱᱟᱜ ᱨᱮ ᱢᱮᱱᱟᱜ ᱞᱮᱭᱟ᱾ ᱛᱮᱦᱮᱧ ᱫᱚ ᱱᱚᱰᱮ ᱞᱮ ᱛᱟᱦᱮᱸᱭᱮᱱᱟ ᱟᱨ ᱜᱟᱯᱟ ᱞᱮ ᱪᱟᱞᱟᱜᱼᱟ ᱱᱟᱦᱟᱜ᱾ ᱪᱚᱞᱚ ᱴᱷᱤᱠ ᱜᱮᱭᱟ, ᱛᱚᱵᱮ ᱱᱚᱰᱮ ᱜᱮᱧ ᱢᱩᱪᱟᱹᱫ ᱠᱟᱹᱱᱟᱹᱧ᱾ ᱦᱟᱹᱱᱤ ᱦᱟᱸᱰᱮ ᱟᱡ ᱫᱤᱫᱤ ᱫᱟᱠᱟᱭᱮᱫ ᱠᱟᱱ, ᱞᱟᱸᱜᱟ ᱪᱟᱵᱟᱣ ᱠᱟᱱᱟᱞᱮ ᱡᱚᱛᱚ ᱦᱚᱲ ᱜᱮ᱾ ᱟᱫᱚ ᱮᱱᱦᱚᱸ ᱫᱟᱠᱟ ᱢᱟ ᱦᱩᱭᱩᱜ ᱜᱮᱭᱟ ᱮᱱᱛᱮᱫ, ᱞᱟᱸᱜᱟ ᱪᱟᱵᱟᱣ ᱠᱟᱱ ᱜᱮᱭᱟᱞᱮ ᱞᱟᱸᱜᱟ ᱢᱟ ᱡᱚᱛᱚ ᱦᱚᱲ ᱜᱮ᱾ ᱫᱟᱠᱟᱭᱮᱫ ᱠᱟᱱ ᱛᱟᱞᱮᱭᱟ, ᱫᱟᱠᱟ ᱫᱚ ᱤᱥᱤᱱ ᱮᱱᱟ, ᱱᱤᱛᱚᱜ ᱫᱚ ᱩᱛᱩᱭᱮᱫᱟ᱾ ᱟᱨ ᱵᱟᱹᱵᱩ ᱛᱟᱹᱠᱤᱱ ᱫᱚ ᱚᱱᱮ ᱚᱱᱠᱟ ᱵᱟᱲᱟᱭ ᱠᱟᱱᱟ ᱠᱤᱱ, ᱢᱟᱢᱟ ᱜᱚ ᱠᱟᱱ ᱛᱟᱞᱮᱭᱟ᱾ ᱜᱤᱛᱤᱡ ᱵᱟᱲᱟᱭ ᱠᱟᱱᱟᱭ᱾ ᱟᱨ ᱠᱚᱯᱤ᱾ ᱟᱹᱞᱩ ᱟᱨ ᱯᱚᱴᱚᱢ ᱠᱚᱯᱤ ᱩᱛᱩᱭᱮᱫ ᱛᱟᱞᱮᱭᱟ᱾ ᱪᱚᱞᱚ ᱴᱷᱤᱠ ᱜᱮᱭᱟ, ᱛᱚᱵᱮ ᱱᱚᱸᱰᱮ ᱜᱮ ᱤᱧ ᱵᱞᱚᱜ ᱤᱧ ᱢᱩᱪᱟᱹᱫᱮᱫ ᱠᱟᱱᱟ᱾ ᱟᱨ ᱤᱧ ᱟᱥᱟᱧ ᱫᱚᱦᱚ ᱠᱮᱫᱟ ᱟᱯᱮ ᱤᱧᱟᱹᱜ ᱵᱞᱚᱜ ᱠᱚ ᱠᱩᱥᱤᱭᱟᱜᱼᱟ ᱯᱮ, ᱟᱨ ᱞᱟᱭᱤᱠ, ᱠᱚᱢᱮᱱᱴ, ᱥᱮᱭᱟᱨ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾ ᱪᱚᱞᱚ ᱛᱚᱵᱮ ᱴᱷᱤᱠ ᱜᱮᱭᱟ, ᱱᱚᱸᱰᱮ ᱜᱮ ᱢᱩᱪᱟᱹᱫ ᱠᱤᱫᱟᱹᱧ᱾ ᱟᱨ ᱜᱩᱰ ᱱᱟᱭᱤᱴ, ᱧᱤᱫᱟᱹᱭᱮᱱᱟ ᱱᱤᱛᱚᱜ ᱫᱚ᱾ ᱜᱩᱰ ᱱᱟᱭᱤᱴ ᱥᱟᱱᱟᱢ ᱠᱚ᱾ ᱟᱨ ᱵᱚᱱ ᱧᱟᱯᱟᱢᱟ ᱱᱟᱣᱟᱱᱟᱜ ᱵᱞᱚᱜ ᱨᱮ᱾ ᱵᱟᱭ ᱵᱟᱭ᱾